ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱱᱚᱣᱟ ᱟᱵᱚᱣᱟᱜ ᱥᱟᱨᱱᱟ ᱢᱤᱭᱩᱡᱤᱠ ᱵᱟᱝᱢᱟ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱯᱮ ᱥᱟᱱᱟᱢ ᱠᱚ ᱞᱟᱥᱟᱲᱦᱮᱫ ᱥᱟᱹᱜᱩᱱ ᱡᱚᱦᱟᱨ᱾ ᱥᱟᱶᱛᱮ ᱱᱚᱣᱟ ᱯᱮ ᱧᱮᱞᱮᱜᱼᱟ, ᱚᱱᱟ ᱞᱟᱹᱜᱤᱫ ᱦᱚᱸ ᱥᱟᱹᱜᱩᱱ ᱥᱟᱨᱦᱟᱣ ᱞᱤᱧ ᱪᱟᱞ ᱛᱟᱨᱟ ᱟᱯᱮ ᱠᱟᱱᱟ᱾ ᱡᱚᱛᱚ ᱵᱷᱤᱰᱤᱭᱳ ᱢᱮᱠᱟᱨ ᱠᱚ ᱢᱮᱱᱟ ᱡᱮ ᱡᱟᱦᱟᱱᱟᱜ, ᱡᱟᱦᱟᱸ ᱠᱚ ᱵᱮᱱᱟᱣᱟ ᱡᱮ ᱯᱞᱤᱡᱽ ᱥᱟᱵᱥᱠᱨᱟᱭᱤᱵ ᱛᱟᱵᱚᱱ ᱯᱮ, ᱜᱮᱴ ᱢᱳᱨ ᱵᱷᱤᱰᱤᱭᱳ᱾ ᱟᱹᱞᱤᱧ ᱫᱚ ᱚᱱᱠᱟ ᱫᱚ ᱵᱟᱹᱞᱤᱧ ᱱᱮᱦᱚᱨ ᱟᱯᱮ ᱠᱟᱱᱟ ᱥᱟᱵᱥᱠᱨᱟᱭᱤᱵ ᱟᱯᱮ ᱪᱮ ᱵᱟᱝᱟ, ᱠᱤᱱᱛᱩ ᱟᱯᱮᱭᱟᱜ ᱞᱟᱭᱤᱯᱷ ᱨᱮ ᱟᱯᱮ ᱱᱚᱣᱟ ᱡᱤᱱᱤᱥ ᱵᱟᱰᱟᱭ ᱞᱟᱹᱜᱤᱫ ᱛᱮ ᱱᱚᱣᱟ ᱵᱷᱤᱰᱤᱭᱳ ᱱᱤᱦᱟᱹᱛᱤ ᱧᱮᱞ ᱯᱮ, ᱚᱱᱟ ᱟᱹᱞᱤᱧ ᱞᱤᱧ ᱱᱮᱦᱚᱨ ᱟᱯᱮ ᱠᱟᱱᱟ᱾ ᱛᱚ ᱛᱮᱦᱮᱧᱟᱜ ᱵᱤᱥᱚᱭ ᱫᱚ ᱱᱚᱣᱟ ᱠᱟᱱᱟ, ᱴᱚᱯᱤᱠ ᱪᱮᱛᱟᱱ ᱛᱮᱵᱚᱱ ᱪᱟᱞᱟᱜᱼᱟ ᱡᱮ ᱟᱵᱚ ᱤᱭᱩᱴᱩᱵᱽ ᱠᱷᱚᱱ ᱚᱠᱟ ᱞᱮᱠᱟ ᱵᱷᱤᱰᱤᱭᱳ ᱵᱚᱱ ᱰᱟᱣᱩᱱᱞᱳᱰᱟ ᱢᱮᱢᱳᱨᱤ ᱛᱮ, ᱚᱱᱟ ᱦᱚᱸ ᱪᱮᱫ ᱵᱤᱱᱟᱹ ᱟᱯᱞᱤᱠᱮᱥᱚᱱ ᱤᱱᱥᱴᱚᱞ ᱯᱟᱲᱟᱜᱼᱟ ᱢᱳᱵᱟᱭᱤᱞ ᱨᱮ᱾ ᱢᱟᱱᱮ ᱵᱤᱱᱟᱹ ᱤᱱᱥᱴᱚᱞ ᱛᱮ, ᱵᱤᱱᱟᱹ ᱟᱯᱞᱤᱠᱮᱥᱚᱱ ᱛᱮ ᱚᱠᱟ ᱞᱮᱠᱟᱛᱮ ᱢᱳᱵᱟᱭᱤᱞ ᱟᱵᱚᱣᱟᱜ ᱢᱮᱢᱳᱨᱤ ᱯᱷᱳᱱ ᱨᱮ ᱢᱤᱫᱴᱟᱝ ᱤᱭᱩᱴᱩᱵᱽ ᱨᱮᱱᱟᱝ ᱵᱷᱤᱰᱤᱭᱳ ᱵᱚᱱ ᱟᱹᱜᱩ ᱫᱟᱲᱮᱭᱟᱜᱼᱟ᱾ ᱟᱫᱚ ᱚᱱᱟ ᱨᱮᱱᱟᱝ ᱯᱨᱚᱥᱮᱥ ᱚᱠᱟ ᱞᱮᱠᱟ, ᱫᱮᱞᱟ ᱵᱚᱱ ᱚᱱᱟ ᱵᱚᱱ ᱧᱮᱞᱟ᱾ ᱛᱚ ᱤᱭᱩᱴᱩᱵᱽ ᱢᱟ ᱢᱮᱱ ᱜᱟᱱᱚᱜᱼᱟ ᱱᱚᱰᱮ ᱢᱮᱱᱟᱜᱼᱟ, ᱱᱚᱜᱼᱚᱭ ᱤᱭᱩᱴᱩᱵᱽ ᱯᱮ ᱧᱮᱞᱮᱫ ᱜᱮᱭᱟ ᱱᱚᱜᱼᱚᱭ ᱛᱟᱨᱟᱝ᱾ ᱛᱚ ᱱᱚᱰᱮ ᱫᱚ ᱟᱵᱚ ᱫᱚ ᱵᱟᱵᱚᱱ ᱪᱟᱞᱟᱜᱼᱟ, ᱱᱚᱝᱠᱟ ᱛᱮ ᱦᱤᱡᱩᱜ ᱛᱟᱵᱚᱱ ᱯᱮ᱾ ᱱᱚᱜᱼᱚᱭ ᱤᱭᱩᱥᱤ ᱵᱨᱟᱣᱡᱟᱨ ᱱᱚᱰᱮ ᱵᱚᱱ ᱳᱯᱮᱱᱟ᱾ ᱱᱚᱜᱼᱚᱭ ᱤᱭᱩᱥᱤ ᱵᱨᱟᱣᱡᱟᱨ ᱯᱮ ᱧᱮᱞᱮᱫᱼᱟ, ᱱᱚᱰᱮ ᱵᱚᱱ ᱳᱯᱮᱱ ᱛᱟᱵᱚᱱᱟ᱾ ᱮᱱᱟᱝ ᱞᱤᱧ ᱪᱟᱹᱞᱩ ᱞᱮᱫ ᱛᱟᱦᱮᱸᱫ, ᱛᱚ ᱦᱟᱯᱮ ᱱᱚᱛᱮ ᱞᱤᱧ ᱵᱮᱠ ᱮᱜᱼᱟ ᱱᱟᱥᱮᱱᱟᱜ᱾ ᱟᱵᱚ ᱮᱛᱚᱦᱚᱵ ᱠᱷᱚᱱ ᱵᱚᱱ ᱧᱮᱞᱟ, ᱵᱟᱠᱷᱟᱱ ᱵᱟᱯᱮ ᱴᱷᱤᱠᱟᱹ ᱫᱟᱲᱮᱭᱟᱜ ᱛᱟᱵᱚᱱᱟ᱾ ᱛᱚ ᱱᱚᱜᱼᱚᱭ ᱱᱚᱰᱮ ᱟᱵᱚ ᱤᱭᱩᱴᱩᱵᱽ ᱵᱚᱱ ᱥᱟᱨᱪᱟ, ᱡᱟᱦᱟᱸ ᱨᱮ ᱥᱟᱨᱪ ᱵᱚᱠᱥ ᱤᱭᱩᱥᱤ ᱵᱨᱟᱣᱡᱟᱨ ᱨᱮᱱᱟᱝ᱾ ᱛᱚ ᱟᱨ ᱵᱟᱠᱷᱟᱱ ᱜᱩᱜᱩᱞ ᱨᱮᱦᱚᱸ ᱵᱚᱱ ᱥᱟᱨᱪᱟ᱾ ᱜᱩᱜᱩᱞ ᱵᱚᱱ ᱪᱟᱞᱟᱜᱼᱟ, ᱱᱚᱜᱼᱚᱭ ᱜᱩᱜᱩᱞ᱾ ᱛᱚ ᱴᱷᱤᱠ ᱜᱮᱭᱟ, ᱜᱩᱜᱩᱞ ᱵᱚᱱ ᱦᱮᱡ ᱮᱱᱟ᱾ ᱱᱚᱜᱼᱚᱭ ᱛᱟᱨᱟᱝ ᱜᱩᱜᱩᱞ ᱵᱚᱱ ᱦᱮᱡ ᱮᱱᱟ᱾ ᱱᱤᱛᱚᱜ ᱵᱟᱝᱟ, ᱵᱮᱠᱟᱨ ᱛᱮ ᱱᱚᱛᱮ ᱵᱚᱱ ᱦᱮᱡ ᱮᱱᱟ᱾ ᱤᱭᱩᱴᱩᱵᱽ ᱜᱮ ᱰᱟᱭᱨᱮᱠᱴ ᱵᱚᱱ ᱪᱟᱞᱟᱜᱼᱟ, ᱚᱱᱟ ᱠᱷᱟᱱ ᱟᱯᱮ ᱠᱚ ᱧᱮᱞ ᱦᱚᱪᱚ ᱞᱟᱹᱜᱤᱫ ᱟᱹᱞᱤᱧ ᱞᱤᱧ ᱥᱩᱵᱤᱫᱷᱟᱜᱼᱟ᱾ ᱴᱷᱤᱠ ᱜᱮᱭᱟ, ᱱᱚᱜᱼᱚᱭ ᱤᱭᱩᱴᱩᱵᱽ, ᱦᱮᱸ, ᱤᱭᱩᱴᱩᱵᱽ ᱱᱚᱰᱮ ᱞᱤᱧ ᱚᱞ ᱠᱮᱫ ᱛᱟᱵᱚᱱᱟ, ᱜᱳ ᱚᱯᱥᱚᱱ ᱛᱮᱞᱤᱧ ᱪᱟᱞᱟᱣᱮᱱᱟ᱾ ᱱᱚᱜᱼᱚᱭ ᱧᱮᱞᱮᱫᱼᱟ ᱯᱮ, ᱱᱚᱜᱼᱚᱭ ᱜᱩᱜᱩᱞ, ᱱᱚᱜᱼᱚᱭ ᱦᱮᱡ ᱮᱱᱟ ᱤᱭᱩᱴᱩᱵᱽ᱾ ᱛᱚ ᱱᱚᱣᱟ ᱵᱷᱤᱛᱤᱨ ᱛᱮ ᱟᱵᱚ ᱱᱚᱝᱠᱟ ᱯᱮᱡᱽ ᱦᱤᱡᱩᱜᱼᱟ, ᱦᱮᱸ, ᱚᱸᱰᱮ ᱤᱭᱩᱥᱤ ᱵᱨᱟᱣᱡᱟᱨ ᱨᱮᱯᱮ ᱥᱟᱨᱪ ᱞᱮᱠᱷᱟᱱ ᱤᱭᱩᱴᱩᱵᱽ᱾ ᱛᱚ ᱱᱚᱰᱮ ᱵᱚᱱ ᱵᱚᱞᱚᱱᱟ ᱤᱭᱩᱴᱩᱵᱽ ᱨᱮ᱾ ᱱᱚᱰᱮ ᱵᱚᱱ ᱵᱚᱞᱚᱭᱮᱱ ᱯᱚᱨᱮ ᱟᱯᱮ ᱠᱟᱹᱡ ᱴᱟᱭᱤᱢ ᱮᱢ ᱧᱚᱜ ᱛᱟᱵᱚᱱ ᱯᱮ, ᱪᱮᱫᱟᱜ ᱥᱮ ᱱᱮᱴ ᱛᱟᱹᱞᱤᱧ ᱠᱟᱹᱡ ᱱᱟᱥᱮ ᱥᱞᱳ ᱧᱚᱜ ᱟᱠᱟᱱᱟ, ᱵᱟᱝᱠᱷᱟᱱ ᱵᱟᱯᱮ ᱪᱮᱫ ᱫᱟᱲᱮᱭᱟᱜᱼᱟ᱾ ᱛᱚ ᱱᱚᱰᱮ ᱟᱹᱞᱤᱧ ᱯᱷᱟᱹᱜᱩᱱ ᱞᱤᱧ ᱥᱟᱨᱪᱮᱜᱼᱟ᱾ ᱯᱷᱟᱹᱜᱩᱱ, ᱱᱚᱣᱟ ᱫᱚ ᱦᱚᱞᱟ ᱢᱟᱫᱷᱮᱨ ᱨᱟᱦᱟ ᱨᱟᱦᱞᱟ ᱢᱤᱰᱤᱭᱟ ᱯᱟᱦᱴᱟ ᱥᱮᱱ ᱠᱷᱚᱱ ᱢᱤᱫᱴᱟᱝ ᱠᱩᱯᱞᱤ ᱨᱚᱯᱚᱲ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱟᱨᱮ, ᱪᱤᱠᱟᱹᱜ ᱠᱟᱱᱟ ᱱᱚᱣᱟ? ᱱᱚᱜᱼᱚᱭ ᱞᱤᱧ ᱚᱞ ᱠᱮᱜᱼᱟ ᱯᱷᱟᱹᱜᱩᱱ, ᱱᱚᱰᱮ ᱥᱟᱨᱪ ᱵᱚᱠᱥ, ᱱᱚᱰᱮ ᱞᱤᱧ ᱥᱟᱨᱪ ᱠᱮᱜᱼᱟ᱾ ᱦᱟᱯᱮ ᱥᱟᱱᱛᱟᱲ ᱛᱮᱵᱚᱱ ᱚᱞᱟ, ᱢᱮᱱᱠᱷᱟᱱ ᱞᱚᱜᱚᱱ ᱦᱤᱡᱩᱜ ᱠᱟᱱᱟ᱾ ᱟᱨ ᱡᱟᱦᱟᱸᱭ ᱠᱚᱣᱟᱜ ᱨᱮ ᱵᱟᱹᱱᱩᱜᱼᱟ, ᱩᱱᱠᱩ ᱤᱝᱞᱤᱥ ᱛᱮᱦᱚᱸ ᱯᱮ ᱚᱞ ᱫᱟᱲᱮᱭᱟᱜᱼᱟ ᱛᱟᱵᱚᱱ᱾ ᱱᱚᱜᱼᱚᱭ ᱱᱚᱝᱠᱟ ᱯᱮᱡᱽ ᱠᱷᱩᱞᱟᱹᱜᱼᱟ᱾ ᱛᱚ ᱱᱚᱜᱼᱚᱭ ᱦᱮᱡ ᱮᱱᱟ, ᱟᱵᱚ ᱱᱚᱰᱮ ᱵᱷᱤᱰᱤᱭᱳ ᱨᱮ ᱩᱛᱟᱹᱨ ᱰᱟᱭᱨᱮᱠᱴ ᱵᱚᱱ ᱥᱮᱱᱚᱜᱼᱟ᱾ ᱱᱚᱰᱮ ᱵᱷᱤᱰᱤᱭᱳ ᱨᱮᱵᱚᱱ ᱵᱚᱞᱚᱭᱮᱱᱟ᱾ ᱚᱱᱟ ᱛᱟᱭᱚᱢ ᱯᱮᱡᱽ ᱱᱚᱜᱼᱚᱭ ᱱᱚᱝᱠᱟ ᱦᱤᱡᱩᱜ ᱛᱟᱵᱚᱱᱟ᱾ ᱱᱚᱜᱼᱚᱭ ᱱᱤᱛᱚᱜ ᱵᱞᱟᱝᱠ ᱜᱮ ᱧᱮᱞᱚᱜ ᱠᱟᱱᱟ, ᱠᱤᱱᱛᱩ ᱱᱚᱜᱼᱚᱭ ᱦᱮᱡ ᱮᱱᱟ᱾ ᱛᱚ ᱱᱚᱜᱼᱚᱭ ᱥᱮᱴᱮᱨ ᱮᱱᱟ, ᱯᱮ ᱧᱮᱞ ᱠᱮᱫ ᱜᱮᱭᱟ᱾ ᱱᱚᱰᱮ ᱯᱷᱟᱹᱜᱩᱱᱤᱧ ᱥᱟᱨᱪ ᱞᱟᱜᱼᱟ, ᱱᱚᱜᱼᱚᱭ ᱦᱮᱡ ᱮᱱᱟ᱾ ᱟᱨ ᱚᱱᱟ ᱨᱮᱱᱟᱝ ᱥᱟᱭᱤᱰ ᱨᱮ ᱱᱚᱜᱼᱚᱭ ᱜᱤᱫᱤ ᱢᱮᱞᱮ ᱪᱮᱫ ᱜᱤᱫᱤ ᱥᱮᱸᱜᱮᱞ ᱠᱚ ᱟᱹᱰᱤᱜᱟᱱ ᱚᱱᱠᱟ ᱥᱟᱱᱛᱟᱲᱤ ᱦᱮᱡ ᱮᱱᱟ᱾ ᱛᱚ ᱱᱚᱜᱼᱚᱭ ᱱᱚᱰᱮ ᱡᱩᱫᱤ ᱵᱚᱱ ᱠᱞᱤᱠᱟ, ᱚᱱᱟ ᱪᱟᱹᱞᱩᱜᱼᱟ᱾ ᱱᱚᱜᱼᱚᱭ ᱨᱮᱰᱤ ᱴᱩ ᱯᱞᱮ ᱵᱷᱤᱰᱤᱭᱳ, ᱟᱹᱞᱤᱧᱟᱜ ᱥᱞᱳ ᱜᱮᱭᱟ, ᱚᱱᱟᱛᱮ ᱱᱚᱜᱼᱚᱭ ᱱᱚᱝᱠᱟ ᱪᱟᱹᱞᱩᱜ ᱠᱟᱱᱟ, ᱥᱳᱭ ᱦᱩᱭᱩᱜᱼᱟ ᱛᱚᱵᱮ ᱠᱟᱛᱮ ᱱᱟᱝ ᱪᱟᱹᱞᱩᱜᱼᱟ᱾ ᱛᱚ ᱱᱚᱜᱼᱚᱭ ᱧᱮᱞᱮᱫ ᱜᱮᱭᱟ ᱯᱮ, ᱱᱚᱣᱟ ᱫᱚ ᱮ ᱯᱷᱟᱹᱜᱩᱱ ᱥᱟᱱᱛᱟᱲᱤ ᱢᱚᱱᱛᱷᱞᱤ ᱱᱤᱭᱩᱡᱽ ᱯᱮᱯᱟᱨ, ᱡᱟᱦᱟᱸ ᱡᱮ ᱱᱟᱦᱟᱜ ᱟᱵᱚᱭᱤᱡ ᱢᱟᱱᱚᱛᱟᱱ ᱢᱟᱜᱟᱛ ᱜᱚᱢᱠᱮ ᱛᱤᱨᱮ ᱨᱮ ᱟᱹᱠᱤᱱᱤᱡ ᱚᱲᱟᱜ ᱦᱚᱲ ᱢᱟᱲᱚᱛᱤ, ᱱᱚᱰᱮ ᱯᱟᱵᱽᱞᱤᱥᱮᱰ ᱵᱟᱭ ᱥᱨᱤᱢᱚᱛᱤ ᱢᱟᱲᱚᱛᱤ ᱢᱩᱨᱢᱩ, ᱱᱩᱠᱤᱱ ᱛᱟᱹᱨᱤ ᱠᱷᱚᱱ ᱩᱪᱷᱟᱹᱱᱚᱜ ᱠᱟᱱᱟ ᱵᱷᱩᱵᱽᱱᱮᱥᱚᱨ ᱠᱷᱚᱱ᱾ ᱛᱚ ᱱᱩᱠᱤᱱ ᱤᱫᱤ ᱠᱟᱛᱮᱫ ᱢᱤᱫᱴᱟᱝ ᱟᱵᱚ ᱥᱟᱶᱛᱟ ᱨᱮᱱᱟᱝ ᱚᱠᱟ ᱞᱮᱠᱟ ᱰᱮᱵᱷᱞᱚᱯᱢᱮᱱᱴ ᱪᱮᱫ ᱠᱚ ᱟᱹᱰᱤᱜᱟᱱ ᱚᱱᱠᱟ ᱟᱹᱰᱤ ᱱᱟᱯᱟᱭ ᱱᱟᱯᱟᱭ ᱠᱩᱠᱞᱤ ᱨᱚᱯᱚᱲ ᱱᱚᱣᱟ ᱛᱟᱞᱟᱨᱮ ᱤᱱᱠᱞᱩᱰ ᱢᱮᱱᱟᱜᱼᱟ᱾ ᱛᱚ ᱟᱹᱞᱤᱧ ᱱᱚᱣᱟ ᱪᱮᱛᱟᱱ ᱛᱮᱞᱤᱧ ᱪᱟᱞᱟᱜ ᱠᱟᱱᱟ᱾ ᱛᱚ ᱱᱚᱣᱟ ᱦᱚᱸ ᱛᱚ ᱤᱭᱩᱴᱩᱵᱽ ᱵᱷᱤᱰᱤᱭᱳ ᱠᱟᱱ ᱜᱮᱭᱟ᱾ ᱛᱚ ᱚᱠᱟ ᱞᱮᱠᱟ ᱱᱚᱣᱟ ᱵᱚᱱ ᱰᱟᱣᱩᱱᱞᱳᱰᱟ ᱢᱮᱢᱳᱨᱤ ᱛᱮ, ᱛᱚ ᱚᱱᱟ ᱤᱫᱤ ᱠᱟᱛᱮᱫ ᱟᱵᱚ ᱱᱤᱛᱚᱜ ᱚᱠᱟ ᱨᱮᱵᱚᱱ ᱠᱞᱤᱠᱟ ᱢᱟᱥᱮ? ᱦᱟᱦᱟᱲᱟᱜ ᱠᱟᱱᱟ ᱯᱮ, ᱱᱚᱰᱮ ᱢᱟ ᱰᱟᱣᱩᱱᱞᱳᱰ ᱚᱯᱥᱚᱱ ᱜᱮ ᱵᱟᱹᱱᱩᱜᱼᱟ, ᱠᱤᱱᱛᱩ ᱱᱚᱣᱟ ᱵᱷᱤᱛᱤᱨ ᱠᱷᱚᱱ ᱢᱮᱱᱟᱜᱼᱟ᱾ ᱚᱱᱟ ᱚᱠᱟ ᱨᱮᱯᱮ ᱠᱞᱤᱠᱟ? ᱱᱚᱜᱼᱚᱭ ᱱᱚᱰᱮ ᱦᱤᱡᱩᱜ ᱛᱟᱵᱚᱱ ᱯᱮ, ᱱᱚᱰᱮ ᱪᱮᱛᱟᱱ ᱨᱮ ᱡᱟᱦᱟᱸ ᱚᱞ ᱟᱠᱟᱱᱟ ᱯᱷᱟᱹᱜᱩᱱ, ᱱᱚᱜᱼᱚᱭ ᱥᱟᱱᱛᱟᱲ ᱛᱮᱦᱚᱸ ᱧᱮᱞᱚᱜ ᱠᱟᱱ ᱜᱮᱭᱟ, ᱱᱚᱰᱮ ᱜᱮ ᱠᱞᱤᱠ ᱛᱟᱵᱚᱱ ᱯᱮ᱾ ᱱᱚᱰᱮ ᱯᱮ ᱠᱞᱤᱠ ᱠᱮᱫ ᱯᱚᱨᱮ ᱱᱚᱜᱼᱚᱭ ᱱᱚᱝᱠᱟ ᱦᱮᱡ ᱮᱱᱟ᱾ ᱱᱚᱝᱠᱟ ᱦᱮᱡ ᱮᱱ ᱯᱚᱨᱮ ᱡᱟᱦᱟᱸ ᱪᱮ ᱱᱩᱠᱩ ᱳᱭᱮᱵᱥᱟᱭᱤᱴ ᱢᱮᱱᱟᱜᱼᱟ, ᱱᱚᱰᱮ ᱠᱷᱚᱱ ᱱᱚᱣᱟ www dot, ᱱᱚᱣᱟ ᱰᱚᱴ ᱢᱟᱲᱟᱝ ᱨᱮ, ᱱᱚᱜᱼᱚᱭ ᱱᱚᱰᱮ, ᱱᱚᱣᱟ ᱢᱟᱲᱟᱝ ᱨᱮ ᱵᱟᱨᱭᱟ S ᱚᱞ ᱛᱟᱵᱚᱱ ᱯᱮ᱾ ᱱᱚᱰᱮ ᱵᱟᱨᱭᱟ S, ᱱᱚᱝᱠᱟ ᱵᱟᱨᱭᱟ S ᱚᱞ ᱮᱱᱟ᱾ S ᱚᱞ ᱠᱟᱛᱮᱱ ᱜᱳ ᱵᱚᱴᱚᱱ ᱛᱮ ᱪᱟᱞᱟᱜ ᱯᱮ᱾ ᱪᱟᱞᱟᱣᱮᱱ ᱯᱚᱨᱮ ᱱᱟᱦᱟᱜ ᱯᱮᱡᱽ ᱦᱤᱡᱩᱜᱼᱟ᱾ ᱧᱮᱞᱟᱯᱮ ᱱᱟᱦᱟᱜ ᱚᱸᱰᱮ ᱟᱹᱰᱤ ᱪᱮᱦᱨᱟ ᱟᱵᱚ ᱰᱟᱣᱩᱱᱞᱳᱰᱚᱜ ᱞᱟᱹᱜᱤᱫ ᱥᱩᱵᱤᱫᱷᱟ ᱚᱱᱠᱟ ᱢᱮᱱᱟᱜᱼᱟ᱾ ᱱᱚᱜᱼᱚᱭ ᱦᱮᱡ ᱮᱱᱟ᱾ ᱱᱚᱰᱮ ᱠᱷᱚᱱᱮ ᱢᱮᱱᱮᱜᱼᱟ ᱟᱢ ᱚᱠᱟᱛᱮᱢ ᱰᱟᱣᱩᱱᱞᱳᱰᱟ? ᱛᱚ ᱟᱵᱚ ᱡᱩᱫᱤ ᱵᱚᱱ ᱢᱮᱱᱟ 720, 720 ᱨᱮ ᱠᱞᱤᱠ ᱠᱟᱛᱮ ᱱᱚᱜᱼᱚᱭ ᱰᱟᱣᱩᱱᱞᱳᱰ ᱚᱯᱥᱚᱱ, ᱯᱞᱮ ᱚᱱᱞᱟᱭᱤᱱ ᱦᱚᱸ ᱢᱮᱱᱟᱜᱼᱟ, ᱰᱟᱣᱩᱱᱞᱳᱰ ᱦᱚᱸ ᱢᱮᱱᱟᱜᱼᱟ᱾ ᱧᱮᱞ ᱥᱟᱱᱟᱢ ᱠᱷᱟᱱ ᱚᱱᱞᱟᱭᱤᱱ, ᱰᱟᱣᱩᱱᱞᱳᱰ ᱠᱷᱟᱱ ᱰᱟᱣᱩᱱᱞᱳᱰ᱾ ᱱᱚᱰᱮ ᱰᱟᱣᱩᱱᱞᱳᱰ ᱨᱮᱵᱚᱱ ᱠᱞᱤᱠ ᱠᱮᱜᱼᱟ, ᱱᱚᱜᱼᱚᱭ SD card direct, ᱱᱚᱣᱟ ᱫᱚ MX player ᱨᱮᱯᱮ ᱧᱮᱞ ᱫᱟᱲᱮᱭᱟᱜᱼᱟ᱾ ᱰᱟᱣᱩᱱᱞᱳᱰ ᱵᱚᱴᱚᱱ ᱦᱮᱡ ᱮᱱᱟ᱾ This track already exist, ᱟᱹᱞᱤᱧ ᱫᱚᱞᱤᱧ ᱰᱟᱣᱩᱱᱞᱳᱰ ᱟᱠᱟᱫ ᱛᱮ ᱚᱱᱟᱛᱮ ᱚᱱᱠᱟᱭ ᱞᱟᱹᱭᱮᱜᱼᱟ᱾ ᱟᱨ ᱵᱟᱯᱮ ᱯᱟᱹᱛᱭᱟᱹᱜ ᱠᱷᱟᱱ ᱱᱚᱰᱮ ᱧᱮᱞ ᱛᱟᱵᱚᱱ ᱯᱮ, ᱟᱹᱞᱤᱧ ᱫᱚ ᱢᱟᱲᱟᱝ ᱞᱤᱧ ᱰᱟᱣᱩᱱᱞᱳᱰ ᱞᱮᱫ ᱛᱟᱦᱮᱸᱫ, ᱱᱚᱜᱼᱚᱭ ᱛᱟᱨᱟᱝ ᱪᱟᱹᱞᱩ ᱟᱠᱟᱱ ᱜᱮᱭᱟ᱾ ᱛᱚ ᱟᱹᱞᱤᱧ ᱱᱚᱣᱟ ᱞᱤᱧ ᱰᱤᱞᱤᱴ ᱠᱟᱜ ᱠᱟᱱᱟ, ᱚᱠᱟ ᱞᱮᱠᱟ ᱰᱟᱣᱩᱱᱞᱳᱰᱚᱜ ᱠᱟᱱᱟ ᱟᱯᱮ ᱞᱤᱧ ᱫᱮᱠᱷᱟᱣ ᱫᱟᱲᱮᱭᱟᱯᱮᱭᱟ ᱥᱟᱱᱟᱢ ᱧᱮᱧᱮᱞᱤᱭᱟᱹ ᱵᱚᱭᱦᱟ ᱠᱚ᱾ ᱱᱚᱜᱼᱚᱭ ᱛᱟᱨᱟᱝ 720 ᱨᱮ ᱰᱟᱣᱩᱱᱞᱳᱰ ᱥᱟᱱᱟᱭᱮᱫ ᱞᱤᱧᱟ, ᱱᱚᱰᱮ ᱞᱤᱧ ᱠᱞᱤᱠ ᱠᱮᱜᱼᱟ᱾ ᱱᱚᱜᱼᱚᱭ ᱰᱟᱣᱩᱱᱞᱳᱰ ᱦᱩᱭᱱᱟ, ᱱᱚᱜᱼᱚᱭ ᱪᱟᱹᱞᱩᱭᱮᱱᱟ ᱰᱟᱣᱩᱱᱞᱳᱰ ᱚᱯᱥᱚᱱ᱾ ᱱᱚᱰᱮ ᱵᱚᱱ ᱧᱮᱞᱟ ᱰᱟᱣᱩᱱᱞᱳᱰ ᱨᱮ ᱱᱚᱜᱼᱚᱭ ᱦᱮᱡ ᱮᱱ ᱜᱮᱭᱟ, ᱱᱚᱜᱼᱚᱭ ᱰᱟᱣᱩᱱᱞᱳᱰ ᱪᱟᱹᱞᱩᱭᱮᱱᱟ᱾ ᱛᱚ ᱱᱚᱝᱠᱟ ᱟᱯᱮ ᱥᱟᱱᱟᱢ ᱠᱚᱯᱮ ᱰᱟᱣᱩᱱᱞᱳᱰ ᱫᱟᱲᱮᱭᱟᱜᱼᱟ ᱵᱤᱱᱟᱹ ᱪᱮᱫ ᱟᱯᱞᱤᱠᱮᱥᱚᱱ ᱵᱟᱝ ᱤᱭᱩᱡᱽ ᱠᱟᱛᱮᱫ᱾ ᱠᱮᱵᱚᱞ UC browser ᱯᱮ ᱪᱟᱞᱟᱜᱼᱟ, ᱤᱭᱩᱴᱩᱵᱽ ᱯᱮ ᱥᱟᱨᱪᱟ, ᱤᱭᱩᱴᱩᱵᱽ ᱥᱟᱨᱪ ᱨᱮ ᱯᱷᱟᱹᱜᱩᱱ ᱥᱟᱨᱪ ᱟᱯᱮ, ᱯᱷᱟᱹᱜᱩᱱ ᱥᱟᱨᱪ ᱠᱟᱛᱮᱫ ᱱᱮᱜᱼᱮ ᱱᱤᱭᱟᱹ ᱵᱟᱨᱭᱟ ᱥᱴᱮᱯ ᱯᱷᱚᱞᱳ ᱦᱩᱭ ᱟᱯᱮᱭᱟ᱾ ᱢᱟᱲᱟᱝ ᱫᱚ ᱱᱚᱰᱮ SS ᱯᱮ ᱚᱞᱟ ᱛᱟᱵᱚᱱ, ᱱᱚᱜᱼᱚᱭ ᱱᱚᱰᱮ SS ᱯᱮ ᱚᱞ ᱠᱮᱜᱼᱟ᱾ SS ᱚᱞ ᱠᱟᱛᱮᱫ ᱢᱤᱫᱴᱟᱝ ᱯᱮᱡᱽ ᱦᱤᱡᱩᱜᱼᱟ᱾ ᱮᱱᱟᱝ ᱦᱮᱡ ᱞᱮᱱ ᱫᱚ, ᱛᱚ ᱚᱱᱟᱧ ᱫᱚᱦᱲᱟ ᱧᱚᱜ ᱟᱯᱮ ᱠᱟᱱᱟ, ᱟᱞᱚᱯᱮ ᱦᱤᱲᱤᱧ ᱢᱟ ᱢᱮᱱᱛᱮ᱾ ᱱᱩᱠᱩ ᱱᱟᱦᱟᱜ ᱦᱤᱡᱩᱜᱼᱟ, ᱱᱚᱜᱼᱚᱭ ᱱᱚᱝᱠᱟ ᱦᱮᱡ ᱮᱱᱟ᱾ ᱛᱟᱨᱯᱚᱨᱮ ᱱᱚᱰᱮ ᱠᱞᱤᱠ ᱠᱟᱛᱮᱫ, ᱱᱚᱰᱮ ᱯᱮ ᱠᱞᱤᱠ ᱠᱮᱜᱼᱟ, ᱱᱚᱜᱼᱚᱭ ᱱᱚᱝᱠᱟ ᱰᱟᱣᱩᱱᱞᱳᱰ ᱦᱤᱡᱩᱜᱼᱟ᱾ ᱛᱚ ᱟᱹᱞᱤᱧ ᱫᱚ ᱟᱨᱦᱚᱸ ᱞᱤᱧ ᱚᱛᱟ ᱵᱤᱰᱟᱹᱣᱮᱫᱼᱟ, ᱮᱱᱟᱝ ᱨᱮ ᱰᱟᱣᱩᱱᱞᱳᱰ ᱞᱤᱧ ᱚᱛᱟ ᱟᱠᱟᱫ, ᱚᱱᱟ ᱠᱷᱟᱹᱛᱤᱨ this tracks already exist ᱢᱮᱱᱟᱜᱼᱟ ᱚᱞᱨᱮᱰᱤ᱾ ᱛᱚ ᱴᱷᱤᱠ ᱜᱮᱭᱟ, ᱱᱚᱜᱼᱚᱭ ᱱᱚᱝᱠᱟ ᱯᱮ ᱧᱮᱞ ᱠᱮᱫ ᱛᱟᱵᱚᱱᱟ᱾ ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱟᱹᱞᱤᱧᱟᱜ ᱱᱮᱦᱚᱨ, ᱱᱚᱣᱟ ᱪᱮᱱᱮᱞ ᱯᱮ ᱥᱟᱵᱥᱠᱨᱟᱭᱤᱵᱟ ᱪᱮ ᱵᱟᱝ, ᱚᱱᱟ ᱫᱚ ᱥᱟᱺᱜᱤᱧ ᱠᱟᱛᱷᱟ ᱠᱟᱱᱟ, ᱠᱤᱱᱛᱩ ᱟᱯᱮ ᱱᱚᱣᱟ ᱡᱤᱱᱤᱥ ᱵᱟᱰᱟᱭ ᱞᱟᱹᱜᱤᱫ ᱛᱮ ᱱᱚᱣᱟ ᱵᱷᱤᱰᱤᱭᱳ ᱧᱮᱞ ᱫᱚ ᱟᱹᱰᱤ ᱞᱟᱹᱠᱛᱤᱭᱟᱱᱟᱜ ᱠᱟᱱᱟ᱾ ᱟᱨ ᱟᱯᱮ ᱴᱷᱮᱱ ᱡᱳᱨᱛᱤ ᱟᱛᱮ ᱞᱤᱧ ᱱᱮᱦᱚᱨᱚᱜ ᱠᱟᱱᱟ, ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱟᱯᱮᱭᱟᱜ ᱠᱟᱹᱢᱤ ᱨᱮ ᱡᱮᱢᱚᱱ ᱞᱟᱜᱟᱜ ᱢᱟ᱾ ᱟᱨ ᱟᱯᱮᱭᱟᱜ ᱠᱟᱹᱢᱤ ᱨᱮ ᱡᱩᱫᱤ ᱱᱚᱣᱟ ᱧᱮᱞ ᱠᱟᱛᱮᱫ ᱟᱯᱮ ᱯᱮ ᱩᱯᱠᱟᱹᱨ ᱮᱱᱟ, ᱟᱯᱮ ᱯᱮ ᱰᱟᱣᱩᱱᱞᱳᱰ ᱫᱟᱲᱮᱭᱟᱜᱼᱟ, ᱤᱱᱟᱹᱠᱷᱟᱱ ᱤᱧᱤᱧ ᱩᱭᱦᱟᱹᱨᱟ ᱤᱧᱟᱹᱜ ᱡᱟᱦᱟᱸ ᱢᱮᱦᱱᱚᱛ ᱱᱚᱣᱟ ᱥᱟᱨ ᱥᱟᱹᱜᱩᱱ ᱟᱠᱟᱱᱟ᱾ ᱟᱨ